ᱛᱚ ᱜᱟᱛᱮ ᱠᱚ, ᱧᱮᱞ ᱯᱮ ᱛᱟᱵᱚ ᱪᱮᱫ ᱞᱮᱠᱟ ᱠᱩᱣᱟᱹᱥᱟ ᱟᱠᱟᱫᱼᱟ᱾ ᱠᱩᱣᱟᱹᱥᱟ ᱨᱮ ᱪᱮᱫ ᱦᱚᱸ ᱵᱟᱭ ᱫᱤᱥᱟᱹᱜ ᱠᱟᱱᱟ, ᱢᱟᱱᱮ ᱥᱮ ᱠᱷᱟᱛᱟᱨᱱᱟᱠ ᱞᱮᱵᱮᱞ ᱨᱮᱭᱟᱜ ᱠᱩᱣᱟᱹᱥᱟ ᱟᱠᱟᱫᱼᱟ, ᱦᱮᱸ ᱥᱮ᱾ ᱟᱯᱮ ᱚᱱᱛᱮ ᱫᱚ ᱪᱮᱫ ᱠᱚᱠᱚ ᱞᱟᱹᱭᱟ ᱟᱯᱮᱭᱟᱜ? ᱠᱩᱦᱲᱟᱹ ᱥᱮ ᱪᱮᱫ ᱠᱚᱠᱚ ᱞᱟᱹᱭᱟ ᱚᱠᱟ ᱥᱮᱫ ᱫᱚ? ᱟᱨ ᱟᱞᱮ ᱱᱚᱛᱮ ᱫᱚ ᱦᱟᱸᱜ ᱠᱷᱟᱱ ᱠᱩᱣᱟᱹᱥᱟ ᱜᱮᱠᱚ ᱞᱟᱹᱭᱟ, ᱦᱮᱸ ᱥᱮ᱾ ᱟᱨ ᱧᱮᱞ ᱯᱮ ᱛᱟᱵᱚᱱ ᱥᱮ ᱞᱮᱵᱮᱞ ᱨᱮᱭᱟᱜ, ᱢᱟᱱᱮ ᱠᱷᱟᱛᱟᱨᱱᱟᱠ ᱞᱮᱵᱮᱞ ᱨᱮᱱᱟᱜ, ᱢᱟᱱᱮ ᱱᱚᱣᱟ ᱠᱩᱣᱟᱹᱥᱟ ᱧᱮᱞ ᱯᱮ, ᱪᱮᱫ ᱦᱚᱸ ᱵᱟᱭ ᱫᱤᱥᱟᱹᱜ ᱠᱟᱱᱟ, ᱟᱹᱛᱩ ᱚᱲᱟᱜ ᱪᱮᱫ ᱦᱚᱸ ᱵᱟᱭ ᱫᱤᱥᱟᱹᱜ ᱠᱟᱱᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ, ᱦᱮᱸ ᱥᱮ᱾ ᱟᱨ ᱜᱟᱛᱮ ᱠᱚ, ᱛᱮᱦᱮᱧ ᱫᱚᱯᱮ ᱧᱮᱞ ᱫᱟᱲᱮᱭᱟᱜ ᱠᱟᱱᱟ, ᱟᱞᱮ ᱱᱚᱛᱮ ᱟᱹᱰᱤ ᱡᱳᱨᱮ ᱠᱩᱣᱟᱹᱥᱟ ᱟᱠᱟᱫᱟ᱾ ᱧᱮᱞ ᱯᱮ, ᱪᱮᱫ ᱦᱚᱸ ᱵᱟᱭ ᱫᱤᱥᱟᱹᱜ ᱠᱟᱱᱟ, ᱟᱹᱛᱩ ᱚᱲᱟᱜ ᱪᱮᱫ ᱦᱚᱸ ᱵᱟᱝ ᱫᱤᱥᱟᱹᱜ ᱠᱟᱱᱟ᱾ ᱦᱚᱸᱜᱼᱚᱭ ᱱᱚᱛᱮ ᱢᱮᱱᱟᱜᱼᱟ ᱟᱞᱮᱭᱟᱜ ᱟᱹᱛᱩ ᱚᱲᱟᱜ, ᱟᱨ ᱱᱚᱛᱮ ᱧᱮᱞ ᱯᱮ, ᱪᱮᱫ ᱦᱚᱸ ᱵᱟᱭ ᱫᱤᱥᱟᱹᱜ ᱠᱟᱱᱟ, ᱥᱩᱫᱷᱩ ᱠᱩᱣᱟᱹᱥᱟ ᱟᱨ ᱠᱩᱣᱟᱹᱥᱟ ᱧᱩᱛ ᱜᱮ ᱫᱤᱥᱟᱹᱜ ᱠᱟᱱᱟ᱾ ᱟᱨ ᱪᱮᱫ ᱤᱧ ᱢᱮᱛᱟ ᱯᱮᱭᱟ, ᱱᱚᱝᱠᱟᱱᱟᱜ ᱠᱩᱣᱟᱹᱥᱟ ᱨᱮ ᱱᱩᱱᱟᱹᱜ ᱵᱚᱛᱚᱨ ᱵᱩᱡᱷᱟᱹᱜᱼᱟ ᱟᱞᱮ ᱱᱚᱛᱮ, ᱢᱟᱱᱮ ᱫᱷᱟᱨᱚᱱᱟᱨ ᱵᱟᱭᱨᱮ, ᱢᱟᱱᱮ ᱥᱮ ᱠᱷᱟᱛᱟᱨᱱᱟᱠ ᱞᱮᱵᱮᱞ ᱨᱮᱱᱟᱜ ᱱᱚᱣᱟ ᱠᱩᱣᱟᱹᱥᱟ ᱠᱟᱱᱟ, ᱦᱮᱸ ᱥᱮ᱾ ᱟᱨ ᱟᱹᱰᱤ ᱨᱮᱭᱟᱲ ᱨᱮᱭᱟᱲ ᱦᱚᱭ ᱦᱤᱡᱩᱜ ᱠᱟᱱᱟ᱾ ᱟᱨ ᱪᱮᱫ ᱤᱧ ᱞᱟᱹᱭ ᱟᱯᱮᱭᱟ, ᱟᱨ ᱧᱮᱞ ᱯᱮ ᱪᱮᱫ ᱞᱮᱠᱟ ᱠᱩᱣᱟᱹᱥᱟ ᱧᱮᱞᱚᱜ ᱠᱟᱱᱟ᱾ ᱤᱧᱟᱹᱜ ᱥᱩᱨ ᱥᱩᱨ ᱨᱮ ᱡᱟᱦᱟᱸ ᱚᱲᱟᱜ ᱠᱚ ᱢᱮᱱᱟᱜᱼᱟ, ᱚᱱᱟ ᱠᱚ ᱮᱠᱫᱚᱢ ᱵᱟᱭ ᱧᱮᱞ ᱴᱷᱤᱠᱟᱹᱜ ᱠᱟᱱᱟ᱾ ᱦᱚᱸᱜᱼᱚᱭ ᱱᱟᱛᱮ ᱧᱮᱞ ᱛᱟᱵᱚᱱ ᱯᱮ, ᱚᱱᱛᱮ ᱨᱮ ᱴᱨᱟᱠᱴᱟᱨ ᱟᱣᱟᱡᱚᱜ ᱠᱟᱱᱟ, ᱢᱮᱱᱠᱷᱟᱱ ᱚᱱᱟ ᱴᱨᱟᱠᱴᱟᱨ ᱫᱚ ᱟᱸᱡᱚᱢ ᱜᱮ ᱟᱸᱡᱚᱢᱚᱜ ᱠᱟᱱᱟ, ᱧᱮᱞ ᱧᱟᱢ ᱫᱚ ᱵᱟᱹᱧ ᱧᱮᱞ ᱧᱟᱢᱮᱫᱼᱟ ᱴᱨᱟᱠᱴᱟᱨ ᱠᱚ ᱢᱮᱱᱟᱜᱼᱟ ᱥᱮ ᱪᱮᱫ᱾ ᱟᱨ ᱱᱚᱝᱠᱟ ᱡᱚᱠᱷᱚᱱ ᱢᱟᱱᱮ ᱠᱩᱣᱟᱹᱥᱟᱭᱟ ᱥᱮ, ᱪᱮᱫ ᱤᱧ ᱞᱟᱹᱭ ᱟᱯᱮᱭᱟ, ᱱᱚᱝᱠᱟ ᱡᱚᱠᱷᱚᱱ ᱠᱩᱣᱟᱹᱥᱟᱭᱟ ᱟᱞᱮ ᱢᱟᱱᱮ ᱚᱲᱟᱜ ᱥᱩᱨᱛᱮ, ᱟᱹᱛᱩ ᱥᱩᱨᱛᱮ ᱦᱟᱰᱜᱟᱨ ᱠᱚᱠᱚ ᱦᱤᱡᱩᱜᱼᱟ ᱟᱨ ᱥᱤᱢ, ᱥᱩᱠᱨᱤ, ᱢᱮᱨᱚᱢ ᱢᱟᱱᱮ ᱥᱟᱵ ᱠᱟᱛᱮ ᱠᱚ ᱫᱟᱹᱲᱟ᱾ ᱟᱨ ᱱᱩᱱᱟᱹᱜ ᱜᱟᱱ ᱠᱩᱣᱟᱹᱥᱟ ᱨᱮᱫᱚ ᱢᱟᱱᱮ ᱚᱠᱟ ᱥᱮᱫ ᱚᱠᱚᱭᱮᱢ ᱞᱟᱜᱟᱭᱮᱭᱟ, ᱦᱮᱸ ᱥᱮ? ᱢᱟᱱᱮ ᱠᱩᱣᱟᱹᱥᱟ ᱨᱮᱠᱚ ᱞᱟᱜᱟᱜᱼᱟ, ᱠᱩᱣᱟᱹᱥᱟ ᱨᱮᱞᱮ ᱞᱟᱜᱟ ᱟᱫ ᱠᱚᱣᱟ, ᱢᱟᱱᱮ ᱦᱟᱰᱜᱟᱨ ᱠᱚ ᱵᱟᱞᱮ ᱞᱟᱜᱟ ᱛᱤᱭᱳᱜ ᱫᱟᱲᱮᱭᱟᱠᱚᱣᱟ᱾ ᱱᱚᱣᱟ ᱟᱹᱰᱤ ᱰᱮᱧᱡᱟᱨᱟᱥ ᱞᱮᱵᱮᱞ ᱨᱮᱭᱟᱜ ᱠᱩᱣᱟᱹᱥᱟ ᱠᱟᱱᱟ, ᱧᱮᱞ ᱛᱟᱵᱚᱱ ᱯᱮ᱾ ᱟᱨ ᱠᱮᱢᱮᱨᱟ ᱨᱮ ᱚᱠᱟ ᱞᱮᱠᱟ ᱪᱚᱯᱮ ᱫᱤᱥᱟᱹᱭᱮᱫ ᱪᱚ ᱵᱟᱯᱮ ᱫᱤᱥᱟᱹᱭᱮᱫ ᱪᱚ ᱦᱟᱸᱜ ᱠᱷᱟᱱ, ᱠᱤᱱᱛᱩ ᱟᱹᱰᱤ ᱠᱷᱟᱛᱟᱨᱱᱟᱠ ᱞᱮᱵᱮᱞ ᱨᱮᱱᱟᱜ ᱠᱩᱣᱟᱹᱥᱟ ᱠᱟᱱᱟ᱾ ᱤᱧ ᱵᱮᱠ ᱠᱮᱢᱮᱨᱟ ᱛᱮᱧ ᱫᱮᱠᱷᱟᱣ ᱟᱯᱮ ᱠᱟᱱ ᱛᱟᱵᱚᱱᱟ, ᱧᱮᱞ ᱯᱮ᱾ ᱦᱟᱭ, ᱧᱮᱞ ᱯᱮ ᱪᱮᱫ ᱞᱮᱠᱟ ᱠᱩᱣᱟᱹᱥᱟ᱾ ᱛᱚ ᱥᱮᱭ ᱞᱮᱵᱮᱞ ᱨᱮᱭᱟᱜ ᱠᱩᱣᱟᱹᱥᱟ ᱠᱟᱱᱟ᱾ ᱚᱱᱮ ᱚᱱᱛᱮ ᱢᱮᱱᱟᱜᱼᱟ ᱟᱞᱮᱭᱟᱜ ᱟᱹᱛᱩ, ᱢᱮᱱᱠᱷᱟᱱ ᱪᱮᱫ ᱦᱚᱸ ᱵᱟᱭ ᱫᱤᱥᱟᱹᱜ ᱠᱟᱱᱟ᱾ ᱵᱮᱥᱤ ᱥᱟᱺᱜᱤᱧ ᱨᱮᱫᱚ ᱵᱟᱝ, ᱟᱹᱛᱩ ᱠᱷᱚᱱᱟᱜ ᱱᱟᱥᱮᱱᱟᱜ ᱥᱟᱺᱜᱤᱧ ᱨᱮ ᱢᱤᱱᱟᱹᱧᱟ᱾ ᱱᱚᱰᱮ ᱦᱮᱡ ᱛᱮ ᱡᱟᱥᱴ 1 ᱢᱤᱱᱤᱴ ᱴᱟᱭᱤᱢ ᱞᱟᱜᱟᱣ ᱟᱠᱟᱱ ᱛᱤᱧᱟ᱾ ᱛᱚ ᱚᱱᱟ ᱟᱹᱛᱩ ᱟᱞᱮᱭᱟᱜ ᱵᱟᱝ ᱫᱤᱥᱟᱹᱜ ᱠᱟᱱᱟ᱾ ᱧᱮᱞ ᱯᱮ ᱱᱚᱜᱼᱚ ᱱᱚᱛᱮ ᱪᱮᱫ ᱞᱮᱠᱟ ᱧᱩᱛ ᱜᱮ ᱧᱮᱞᱚᱜ ᱠᱟᱱᱟ᱾ ᱟᱨ ᱱᱚᱜᱼᱚᱭ ᱧᱮᱞ ᱯᱮ, ᱱᱚᱣᱟ ᱢᱤᱫᱴᱮᱱ ᱪᱟᱞᱟᱣ ᱠᱟᱱᱟ, ᱱᱚᱣᱟ ᱢᱤᱫᱴᱮᱱ ᱢᱤᱱᱤ ᱚᱲᱟᱜ ᱨᱮᱭᱟᱜ ᱛᱟᱨ ᱪᱟᱞᱟᱣ ᱠᱟᱱᱟ, ᱧᱮᱞ ᱯᱮ, ᱚᱱᱟ ᱦᱚᱸ ᱵᱟᱝ ᱫᱤᱥᱟᱹᱜ ᱠᱟᱱᱟ᱾ ᱟᱨ ᱱᱚᱜᱼᱚᱭ ᱱᱚᱰᱮ ᱥᱩᱨ ᱨᱮᱜᱮ ᱢᱤᱫᱴᱮᱱ ᱢᱤᱱᱤ ᱚᱲᱟᱜ ᱢᱮᱱᱟᱜᱼᱟ, ᱠᱟᱨᱚᱱ ᱠᱟᱹᱴᱤᱡ ᱠᱟᱹᱴᱤᱡ ᱯᱮ ᱫᱤᱥᱟᱹᱭᱮᱫᱼᱟ, ᱧᱮᱞ ᱯᱮ, ᱚᱱᱟ ᱵᱩᱛ ᱦᱟᱱᱟ ᱫᱷᱟᱨᱮ᱾ ᱛᱚ ᱵᱩᱡᱽ ᱫᱟᱲᱮᱭᱟᱜ ᱠᱟᱱᱟ ᱯᱮ ᱱᱚᱣᱟ ᱠᱚ ᱧᱮᱞ ᱠᱟᱛᱮ ᱡᱮ ᱚᱠᱟ ᱞᱮᱵᱮᱞ ᱨᱮᱭᱟᱜ ᱠᱩᱣᱟᱹᱥᱟ ᱦᱩᱭ ᱠᱟᱱᱟ, ᱦᱮᱸ ᱥᱮ? ᱟᱹᱰᱤ ᱠᱷᱟᱛᱟᱨᱱᱟᱠ ᱞᱮᱵᱮᱞ ᱨᱮᱭᱟᱜ ᱦᱩᱭ ᱠᱟᱱᱟ ᱦᱩᱭ ᱱᱚᱣᱟ ᱫᱚ᱾ ᱚᱱᱠᱟ ᱜᱮ ᱡᱚᱠᱷᱚᱱᱮ ᱠᱩᱣᱟᱹᱥᱟᱭᱟ, ᱛᱚᱠᱷᱚᱱ ᱢᱟ ᱟᱞᱮ ᱦᱟᱸᱜ ᱠᱷᱟᱱ ᱢᱟᱱᱮ ᱟᱞᱮ ᱚᱲᱟᱜ ᱠᱚ ᱥᱩᱨ ᱥᱩᱯᱩᱨ ᱛᱮ ᱦᱟᱰᱜᱟᱨ ᱠᱚ ᱦᱤᱡᱩᱜᱼᱟ ᱟᱨ ᱥᱤᱢ, ᱥᱩᱠᱨᱤ, ᱢᱮᱨᱚᱢ ᱡᱚᱛᱚ ᱠᱚ ᱟᱹᱛᱠᱤᱨ ᱠᱚ ᱛᱟᱞᱮᱭᱟ᱾ ᱟᱨ ᱠᱤᱱᱛᱩ ᱥᱚᱦᱚᱨ ᱵᱟᱡᱟᱨ ᱠᱚᱨᱮᱱᱟᱜ ᱜᱷᱚᱴᱚᱱᱟᱧ ᱞᱟᱹᱭ ᱟᱯᱮ ᱜᱮ, ᱡᱮ ᱱᱚᱝᱠᱟ ᱡᱚᱠᱷᱚᱱᱮ ᱠᱩᱣᱟᱹᱥᱟᱭᱟ ᱥᱮ, ᱚᱱᱟ ᱜᱟᱹᱰᱤ ᱠᱚ ᱟᱹᱰᱤ ᱡᱳᱨ ᱮᱠᱥᱤᱰᱮᱱᱴᱚᱜᱼᱟ, ᱦᱮᱸ ᱥᱮ? ᱪᱮᱫᱟᱜ ᱥᱮ ᱵᱟᱝ ᱜᱟᱹᱰᱤ ᱠᱚᱨᱮᱱᱟᱜ ᱞᱟᱭᱤᱴ ᱡᱟᱦᱟᱸ ᱢᱮᱱᱟᱜᱼᱟ, ᱚᱱᱟ ᱫᱚ ᱱᱚᱣᱟ ᱠᱩᱣᱟᱹᱥᱟ ᱨᱮᱫᱚ ᱵᱟᱭ ᱯᱷᱳᱠᱟᱥ ᱫᱟᱲᱮᱭᱟᱜᱼᱟ, ᱦᱮᱸ ᱥᱮ? ᱢᱟᱱᱮ ᱱᱚᱣᱟ ᱠᱚ ᱠᱩᱣᱟᱹᱥᱟ ᱠᱚ ᱢᱟᱱᱮ ᱵᱷᱮᱫ ᱠᱟᱛᱮ ᱵᱟᱭ ᱥᱮᱱ ᱫᱟᱲᱮᱭᱟᱜᱼᱟ ᱜᱟᱹᱰᱤ ᱨᱮᱭᱟᱜ ᱞᱟᱭᱤᱴ᱾ ᱟᱫᱚ ᱤᱱᱟᱹᱛᱮ ᱜᱟᱹᱰᱤ ᱠᱚᱨᱮᱱ ᱰᱨᱟᱭᱵᱷᱟᱨ ᱵᱟᱠᱚ ᱧᱮᱞ ᱧᱟᱢᱟ ᱡᱮ ᱨᱟᱥᱛᱟ ᱫᱚ ᱠᱞᱤᱭᱟᱨ ᱜᱮᱭᱟ ᱥᱮ ᱜᱟᱹᱰᱤ ᱢᱮᱱᱟᱜᱼᱟ᱾ ᱟᱫᱚ ᱤᱱᱟᱹᱛᱮ ᱮᱠᱥᱤᱰᱮᱱᱴ ᱟᱹᱰᱤ ᱡᱟᱹᱥᱛᱤ ᱦᱩᱭᱩᱜᱼᱟ ᱱᱚᱝᱠᱟᱱ ᱠᱩᱣᱟᱹᱥᱟ ᱨᱮ, ᱦᱮᱸ ᱥᱮ᱾ ᱟᱨ ᱟᱹᱰᱤ ᱫᱤᱱ ᱛᱟᱭᱚᱢ, ᱟᱹᱰᱤ ᱫᱤᱱ ᱛᱟᱭᱚᱢ ᱜᱮ ᱱᱚᱜᱼᱚ ᱱᱚᱝᱠᱟᱱ ᱠᱷᱟᱛᱟᱨᱱᱟᱠ ᱞᱮᱵᱮᱞ ᱨᱮᱱᱟᱜ ᱢᱟᱱᱮ ᱠᱩᱣᱟᱹᱥᱟ ᱦᱩᱭᱱᱟ ᱟᱞᱮ ᱱᱚᱛᱮ᱾ ᱡᱟᱥᱴ ᱤᱢᱟᱡᱤᱱ ᱧᱮᱞ ᱠᱟᱛᱮ ᱦᱚᱸ, ᱦᱮᱸ ᱥᱮ᱾ ᱢᱤᱫ ᱵᱟᱨ ᱫᱤᱱ ᱫᱚ ᱟᱹᱰᱤ ᱵᱮᱥ ᱵᱩᱡᱷᱟᱹᱜ ᱜᱮᱭᱟ ᱱᱚᱝᱠᱟ ᱠᱩᱣᱟᱹᱥᱟ ᱧᱮᱞ ᱵᱟᱲᱟ ᱨᱮ, ᱢᱮᱱᱠᱷᱟᱱ ᱟᱹᱰᱤ ᱜᱮ ᱰᱮᱧᱡᱟᱨᱥᱟ ᱱᱚᱝᱠᱟᱱ ᱠᱩᱣᱟᱹᱥᱟ, ᱦᱮᱸ ᱥᱮ᱾ ᱟᱨ ᱱᱚᱣᱟ ᱠᱩᱣᱟᱹᱥᱟ ᱢᱮᱱᱟᱜ ᱠᱷᱟᱹᱛᱤᱨ ᱛᱮ ᱛᱮᱦᱮᱧ ᱫᱚ ᱨᱮᱭᱟᱲ ᱦᱚᱸ ᱩᱱᱟᱹᱜ ᱵᱟᱭ ᱵᱩᱡᱷᱟᱹᱜ ᱠᱟᱱᱟ, ᱦᱮᱸ ᱥᱮ᱾ ᱟᱨ ᱨᱮᱭᱟᱲ ᱫᱚ ᱵᱟᱝ ᱵᱩᱡᱷᱟᱹᱜ ᱠᱟᱱᱟ, ᱡᱟᱭᱦᱳᱠ ᱢᱚᱴᱟᱢᱩᱴᱤ ᱢᱤᱫᱴᱮᱱ ᱵᱩᱡᱷᱟᱹᱜ ᱠᱟᱱᱟ, ᱦᱟᱞᱠᱟ ᱫᱷᱚᱨᱚᱱᱟᱜ ᱨᱮᱭᱟᱲ ᱜᱮ, ᱢᱮᱱᱠᱷᱟᱱ ᱨᱮᱭᱟᱲ ᱫᱚ ᱵᱟᱭ ᱵᱩᱡᱷᱟᱹᱜ ᱠᱟᱱᱟ ᱱᱚᱣᱟ ᱠᱩᱣᱟᱹᱥᱟ ᱠᱷᱟᱹᱛᱤᱨ᱾ ᱟᱨ ᱪᱮᱛᱟᱱ ᱥᱮᱫ ᱧᱮᱞ ᱯᱮ, ᱤᱧᱟᱹᱜ ᱪᱮᱛᱟᱱ ᱥᱮᱫ ᱪᱮᱫ ᱞᱮᱵᱮᱞ ᱨᱮᱱᱟᱜ ᱧᱮᱞᱚᱜ ᱠᱟᱱᱟ᱾ ᱟᱨ ᱪᱮᱫ ᱤᱧ ᱞᱟᱹᱭ ᱟᱯᱮᱭᱟ, ᱨᱤᱢᱤᱞ ᱥᱮᱫ ᱢᱟ ᱠᱩᱣᱟᱹᱥᱟ ᱟᱠᱟᱫᱟ, ᱢᱮᱱᱠᱷᱟᱱ ᱪᱮᱛᱟᱱ ᱥᱮᱫ ᱫᱚ ᱢᱟᱱᱮ ᱠᱚᱭᱚᱜ ᱜᱮ ᱵᱟᱭ ᱜᱟᱱᱚᱜ ᱠᱟᱱᱟ᱾ ᱡᱚᱠᱷᱚᱱ ᱜᱮᱢ ᱠᱚᱭᱚᱜᱟ ᱪᱮᱛᱟᱱ ᱥᱮᱫ, ᱮᱛᱚ ᱢᱟᱱᱮ ᱢᱮᱫ ᱨᱮ ᱢᱟᱱᱮ ᱞᱟᱭᱤᱴ ᱵᱟᱡᱟᱜ ᱠᱟᱱᱟ, ᱢᱟᱱᱮ ᱠᱚᱭᱚᱜ ᱜᱮ ᱵᱟᱝ ᱜᱟᱱᱚᱜ᱾ ᱟᱫᱚ ᱡᱟᱭᱦᱳᱠ, ᱢᱟ ᱮᱱᱠᱷᱟᱱ ᱛᱮᱦᱮᱧ ᱫᱚ ᱱᱚᱜᱼᱚ ᱱᱚᱝᱠᱟ ᱠᱩᱣᱟᱹᱥᱟ ᱞᱮᱜᱼᱟ ᱟᱞᱮ ᱥᱮᱫ, ᱚᱱᱟᱜᱤᱧ ᱩᱫᱩᱜᱟᱜ ᱯᱮᱭᱟ᱾ ᱟᱨ ᱛᱮᱦᱮᱧ ᱥᱟᱨᱟᱫᱤᱱ ᱛᱟᱵᱚ ᱪᱮᱫ ᱠᱚᱧ ᱪᱤᱠᱟᱹᱭᱮᱫᱼᱟ ᱦᱟᱸᱜ ᱠᱷᱟᱱ, ᱚᱱᱟ ᱠᱚᱧ ᱩᱫᱩᱜ ᱟᱯᱮᱭᱟ, ᱦᱮᱸ ᱥᱮ᱾ ᱟᱨ ᱛᱮᱦᱮᱧ ᱫᱚ ᱱᱟᱜ ᱠᱷᱟᱱ ᱟᱞᱮ ᱟᱛᱳ ᱨᱮ ᱢᱤᱫᱴᱮᱱ ᱢᱟᱫ ᱡᱷᱟᱲ ᱦᱟᱸᱜ ᱠᱷᱟᱱ ᱡᱤᱥᱤᱯᱤ ᱛᱮᱞᱮ ᱩᱞᱴᱟᱹᱣᱟ, ᱦᱮᱸ ᱥᱮ᱾ ᱟᱹᱰᱤ ᱢᱟᱱᱮ ᱤᱱᱴᱟᱨᱮᱥᱴᱤᱝ ᱜᱷᱚᱴᱚᱱᱟ ᱜᱷᱚᱴᱟᱣ ᱞᱟᱹᱜᱤᱫᱚᱜ ᱠᱟᱱᱟ, ᱦᱮᱸ ᱥᱮ᱾ ᱢᱟᱫ ᱡᱷᱟᱲ ᱦᱟᱸᱜ ᱠᱷᱟᱱ ᱡᱤᱥᱤᱯᱤ ᱛᱮᱞᱮ ᱩᱞᱴᱟᱹᱣᱟ, ᱚᱱᱟ ᱵᱷᱤᱰᱤᱭᱳ ᱦᱟᱸᱜ ᱤᱧ ᱫᱮᱠᱷᱟᱣ ᱟᱯᱮ ᱛᱟᱵᱚᱱᱟ, ᱦᱮᱸ ᱥᱮ᱾ ᱟᱨ ᱱᱚᱣᱟ ᱵᱷᱤᱰᱤᱭᱳ ᱥᱟᱶ ᱞᱮᱛᱟᱲ ᱜᱮ ᱡᱚᱯᱲᱟᱣ ᱛᱟᱦᱮᱱ ᱛᱟᱵᱚᱱ ᱯᱮ᱾ ᱱᱤᱛᱚᱜ ᱫᱚ ᱛᱟᱵᱚ ᱚᱲᱟᱜ ᱤᱧ ᱪᱟᱞᱟᱜᱼᱟ, ᱪᱮᱫᱟᱜ ᱥᱮ ᱵᱟᱝ ᱱᱚᱰᱮ ᱢᱟ ᱢᱤᱫᱴᱟᱝ ᱦᱚᱸ ᱦᱚᱲ ᱵᱟᱹᱧ ᱧᱮᱞ ᱧᱟᱢᱮᱫ ᱠᱚᱣᱟ, ᱢᱮᱱᱠᱷᱟᱱ ᱦᱟᱱᱟ ᱱᱟᱣᱟ ᱟᱣᱟᱡᱽ ᱤᱧ ᱟᱸᱡᱚᱢ ᱧᱟᱢᱮᱫᱼᱟ᱾ ᱟᱨ ᱢᱤᱱᱤ ᱠᱚ ᱪᱟᱹᱞᱩᱜ ᱠᱟᱱᱟ ᱛᱚ, ᱦᱚᱲᱟᱜ ᱟᱣᱟᱡᱽ ᱠᱚᱦᱚᱸᱧ ᱟᱸᱡᱚᱢ ᱮᱫᱟ, ᱪᱮᱬᱮ ᱠᱚᱣᱟᱜ ᱟᱣᱟᱡᱽ ᱦᱚᱸᱧ ᱟᱸᱡᱚᱢ ᱮᱫᱟ, ᱫᱟᱜ ᱠᱚ ᱡᱮᱢᱚᱱ ᱞᱤᱸᱜᱤᱜ ᱠᱟᱱ ᱞᱮᱠᱟ ᱚᱱᱠᱟᱧ ᱟᱸᱡᱚᱢ ᱧᱟᱢ ᱮᱫᱟ, ᱦᱮᱸ᱾ ᱛᱚ ᱵᱚᱛᱚᱨ ᱦᱚᱸ ᱵᱩᱡᱷᱟᱹᱜ ᱠᱟᱱᱟ, ᱪᱚᱞᱚ ᱚᱲᱟᱜ ᱥᱮᱫ ᱵᱚᱱ ᱪᱟᱞᱟᱣ ᱞᱮᱱ ᱜᱮ᱾ ᱪᱟᱞᱟᱣ ᱞᱮᱱ ᱜᱮ, ᱛᱮᱦᱮᱧ ᱫᱚ ᱱᱟᱜ ᱠᱟᱹᱢᱤ ᱢᱤᱫᱴᱮᱱ ᱧᱟᱢ ᱟᱠᱟᱱᱟ, ᱦᱮᱸ ᱥᱮ, ᱟᱨ ᱠᱟᱹᱢᱤ ᱪᱟᱞᱟᱣ ᱦᱩᱭᱩᱜ ᱞᱟᱹᱜᱤᱫ ᱛᱮᱦᱮᱧ ᱫᱚ᱾ ᱟᱫᱚ ᱚᱱᱟ ᱫᱚ ᱚᱲᱟᱜ ᱥᱮᱫ ᱜᱮ ᱤᱱᱟᱹᱛᱤᱧ ᱪᱟᱞᱟᱜ ᱠᱟᱱᱟ, ᱦᱮᱸ᱾ ᱪᱚ, ᱚᱲᱟᱜ ᱵᱚᱱ ᱪᱟᱞᱟᱣ ᱞᱮᱱ ᱜᱮ, ᱟᱫᱚ ᱵᱟᱝ ᱵᱚᱱ ᱛᱟᱦᱮᱱᱟ᱾ ᱱᱚᱜᱼᱚᱭ ᱧᱮᱞ ᱯᱮ, ᱵᱟᱹᱫᱽ ᱠᱚᱨᱮ ᱫᱟᱜ ᱠᱚ ᱯᱟᱠᱟᱭᱮᱫᱟ, ᱦᱩᱲᱩ ᱠᱚ ᱨᱚᱦᱚᱭ ᱞᱟᱹᱜᱤᱫᱼᱟ ᱱᱚᱣᱟ ᱠᱚᱨᱮ᱾ ᱟᱹᱰᱤ ᱡᱳᱨ ᱫᱟᱜ ᱯᱟᱣ ᱠᱟᱱᱟ, ᱱᱚᱜᱼᱚᱭ ᱫᱟᱜ ᱯᱟᱣ ᱪᱟᱞᱟᱜ ᱠᱟᱱᱟ᱾ ᱟᱨ ᱦᱩᱲᱩ ᱠᱚ ᱨᱚᱦᱚᱭ ᱞᱟᱹᱜᱤᱫ ᱥᱮ ᱛᱚᱞᱟ ᱠᱚᱦᱚᱸ ᱦᱩᱭ ᱦᱮᱡ ᱟᱠᱟᱱᱟ᱾ ᱟᱨ ᱛᱚᱞᱟ ᱦᱟᱸᱜ ᱤᱧ ᱫᱮᱠᱷᱟᱣ ᱟᱯᱮ ᱠᱟᱱ ᱛᱟᱵᱚᱱᱟ, ᱧᱮᱞ ᱯᱮ ᱛᱚᱞᱟ ᱪᱮᱫ ᱞᱮᱠᱟ ᱦᱩᱭ ᱟᱠᱟᱱᱟ᱾ ᱛᱚ ᱜᱟᱛᱮ ᱠᱚ ᱧᱮᱞ ᱯᱮ, ᱱᱚᱜᱼᱚᱭ ᱛᱚᱨᱟ ᱛᱚᱞᱟ, ᱱᱚᱣᱟ ᱛᱚᱞᱟ ᱦᱩᱭ ᱦᱮᱡ ᱟᱠᱟᱱᱟ, ᱤᱱᱟᱹᱛᱮ ᱠᱚ ᱨᱚᱦᱚᱭ ᱞᱟᱹᱜᱤᱫ, ᱤᱱᱟᱹᱛᱮ ᱜᱚᱴᱟ ᱵᱟᱹᱫᱽ ᱫᱟᱜ ᱠᱚ ᱯᱟᱠᱟᱭᱮᱫᱟ, ᱥᱤ ᱠᱟᱛᱮ ᱠᱚ ᱨᱚᱦᱚᱭᱟ ᱱᱟᱜ᱾ ᱜᱟᱛᱮ ᱠᱚ ᱛᱟᱵᱚᱱ ᱧᱮᱞ ᱯᱮ ᱪᱮᱫ ᱞᱮᱠᱟ ᱛᱤᱱᱟᱹᱜ ᱜᱟᱱ ᱱᱚᱜᱼᱚ ᱱᱚᱰᱮ ᱛᱚᱞᱟ ᱢᱮᱱᱟᱜ ᱟᱠᱟᱫᱼᱟ, ᱦᱟᱱᱟ ᱦᱟᱱᱛᱮ ᱥᱟᱺᱜᱤᱧ ᱥᱟᱺᱜᱤᱧ ᱫᱷᱟᱹᱵᱤᱡ ᱛᱚᱞᱟ ᱠᱚ ᱞᱟᱜᱟᱣ ᱟᱠᱟᱫᱼᱟ, ᱦᱮᱸ ᱥᱮ, ᱟᱨ ᱠᱩᱣᱟᱹᱥᱟ ᱠᱷᱟᱹᱛᱤᱨ ᱵᱟᱭ ᱧᱮᱞ ᱴᱷᱤᱠᱟᱹᱜ ᱠᱟᱱᱟ᱾ ᱢᱟᱱᱮ ᱧᱮᱞ ᱯᱮ ᱚᱠᱟ ᱞᱮᱵᱮᱞ ᱨᱮᱭᱟᱜ ᱠᱩᱣᱟᱹᱥᱟᱭᱟ, ᱚᱠᱟ ᱞᱮᱵᱮᱞ ᱨᱮᱭᱟᱜ ᱠᱩᱣᱟᱹᱥᱟ ᱵᱷᱟᱹᱭ, ᱧᱮᱞ ᱯᱮ ᱪᱮᱫ ᱦᱚᱸ ᱵᱟᱭ ᱫᱤᱥᱟᱹᱜ ᱠᱟᱱᱟ᱾ ᱪᱚ, ᱚᱲᱟᱜ ᱵᱚᱱ ᱪᱟᱞᱟᱣ ᱞᱮᱱ ᱜᱮ ᱟᱫᱚ ᱱᱤᱛᱚᱜ ᱫᱚ᱾ ᱱᱚᱜᱼᱚᱭ ᱵᱟᱝ ᱧᱮᱞ ᱧᱟᱢᱚᱜ ᱠᱟᱱᱟ, ᱧᱮᱞ ᱯᱮ᱾ ᱱᱚᱛᱮ ᱧᱮᱞ ᱯᱮ, ᱠᱟᱹᱴᱤᱡ ᱠᱟᱹᱴᱤᱡ ᱫᱤᱥᱟᱹᱜ ᱠᱟᱱᱟ, ᱟᱨ ᱱᱚᱛᱮ ᱫᱚ ᱵᱟᱭ ᱫᱤᱥᱟᱹᱜ ᱠᱟᱱᱟ᱾ ᱛᱚ ᱪᱚᱞᱚ, ᱟᱥᱛᱮ ᱥᱩᱨ ᱵᱚᱱ ᱪᱟᱞᱟᱣ ᱞᱮᱱ ᱜᱮ᱾ ᱱᱚᱜᱼᱚᱭ ᱧᱮᱞ ᱯᱮ, ᱠᱟᱹᱴᱤᱡ ᱠᱟᱹᱴᱤᱡ ᱫᱤᱥᱟᱹᱜ ᱠᱟᱱᱟ᱾ ᱜᱟᱛᱮ ᱠᱚ, ᱱᱤᱛᱚᱜ ᱫᱚᱯᱮ ᱫᱤᱥᱟᱹ ᱫᱟᱲᱮᱭᱟᱜ ᱠᱟᱱᱟ ᱟᱞᱮᱭᱟᱜ ᱟᱹᱛᱩ ᱠᱚ᱾ ᱟᱨ ᱱᱚᱛᱮ ᱧᱮᱞ ᱯᱮ, ᱯᱩᱨᱟᱹ ᱚᱱᱫᱷᱚᱠᱟᱨ᱾ ᱱᱚᱛᱮ ᱫᱚ ᱞᱟᱭᱤᱴ᱾